ᱡᱚᱦᱟᱨ ᱜᱮ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱛᱚᱵᱮ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱛᱚᱵᱮ ᱪᱮᱱᱮᱞ ᱥᱟᱵᱥᱠᱨᱟᱭᱤᱵ ᱠᱟᱜ ᱯᱮ, ᱟᱨ ᱡᱩᱫᱤ ᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱵᱮᱥ ᱯᱮ ᱵᱩᱡᱷᱟᱹᱣᱮᱫ ᱠᱷᱟᱱ, ᱞᱟᱭᱤᱠ ᱠᱟᱜ ᱯᱮ᱾ ᱛᱚᱵᱮ ᱱᱚᱣᱟ ᱫᱚ ᱥᱟᱹᱨᱤ ᱠᱟᱱ ᱜᱮᱭᱟ, ᱱᱤᱛᱚᱜ ᱨᱟᱡᱽᱱᱤᱛᱤ ᱨᱮ ᱟᱹᱰᱤ ᱜᱚᱴᱟᱝ ᱦᱚᱲ ᱠᱚ ᱟᱬᱜᱚ ᱟᱠᱟᱱᱟ᱾ ᱚᱠᱚᱭ ᱫᱚ ᱵᱤᱡᱮᱰᱤ ᱠᱷᱚᱱ, ᱚᱠᱚᱭ ᱫᱚ ᱵᱤᱡᱮᱯᱤ ᱠᱷᱚᱱ, ᱚᱠᱚᱭ ᱫᱚ ᱠᱚᱝᱜᱨᱮᱥ ᱠᱷᱚᱱ, ᱚᱠᱚᱭ ᱫᱚ ᱡᱷᱟᱲᱠᱷᱚᱸᱰ ᱠᱷᱚᱱ, ᱚᱠᱚᱭ ᱫᱚ ᱟᱢ ᱟᱫᱢᱤ ᱯᱟᱨᱴᱤ ᱠᱷᱚᱱ, ᱚᱠᱚᱭ ᱫᱚ ᱴᱨᱤᱯᱩᱞ ᱡᱮ ᱯᱟᱨᱴᱤ ᱠᱷᱚᱱ, ᱚᱱᱠᱟ ᱜᱮ ᱟᱹᱰᱤ ᱜᱚᱴᱟᱝ ᱯᱟᱨᱴᱤ ᱢᱮᱱᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱴᱟᱠᱟ ᱯᱩᱭᱥᱟᱹ ᱠᱚ ᱮᱢᱚᱜ ᱠᱟᱱᱟ, ᱩᱱᱠᱩ ᱴᱷᱮᱱ ᱜᱮᱵᱚᱱ ᱟᱹᱠᱷᱨᱤᱧᱚᱜ ᱠᱟᱱᱟ᱾ ᱛᱚᱵᱮ ᱪᱮᱫᱟᱜ ᱵᱚᱭᱦᱟ? ᱟᱵᱚ ᱟᱹᱛᱩ ᱨᱮᱱᱟᱜ ᱦᱟᱞᱚᱛ ᱡᱮᱞᱮᱠᱟᱭᱮᱱᱟ, ᱛᱚᱵᱮ ᱟᱵᱚ ᱟᱹᱛᱩ ᱨᱮᱱᱟᱜ ᱦᱟᱞᱚᱛ ᱚᱱᱩᱥᱟᱨ ᱩᱱᱠᱩ ᱴᱷᱮᱱ ᱵᱟᱝ ᱥᱚᱫᱚᱨ ᱠᱟᱛᱮ, ᱚᱱᱟ ᱠᱟᱛᱷᱟ ᱠᱚ, ᱥᱩᱵᱤᱫᱷᱟ ᱚᱥᱩᱵᱤᱫᱷᱟ ᱠᱟᱛᱷᱟ ᱵᱟᱝ ᱥᱚᱫᱚᱨ ᱠᱟᱛᱮ, ᱟᱵᱚ ᱫᱚ ᱠᱷᱟᱥ ᱯᱩᱭᱥᱟᱹ ᱞᱳᱵᱷ ᱨᱮᱜᱮ ᱢᱮᱱᱟᱜ ᱵᱚᱱᱟ᱾ ᱛᱚᱵᱮ ᱟᱵᱚᱣᱟᱜ ᱵᱷᱚᱵᱤᱥᱥᱚᱛ ᱨᱮ ᱪᱮᱫ ᱪᱤᱠᱟᱹᱜᱼᱟ, ᱚᱱᱟ ᱵᱚᱱ ᱵᱩᱡᱷᱟᱹᱣ ᱠᱟᱜᱼᱟ ᱥᱮ ᱵᱟᱵᱚᱱ ᱵᱩᱡᱷᱟᱹᱣ ᱠᱟᱜᱼᱟ, ᱤᱧ ᱦᱚᱸ ᱵᱟᱹᱧ ᱵᱟᱰᱟᱭᱟ᱾ ᱛᱚ ᱚᱱᱟ ᱠᱚ ᱵᱩᱡᱷᱟᱹᱣ ᱠᱟᱛᱮ ᱜᱮ ᱯᱩᱭᱥᱟᱹ ᱫᱚᱵᱚᱱ ᱦᱟᱛᱟᱣ ᱢᱟ ᱟᱨ ᱟᱵᱚᱣᱟᱜ ᱢᱚᱱ ᱠᱩᱥᱤ ᱜᱮ ᱵᱷᱳᱴ ᱫᱚᱵᱚᱱ ᱮᱢ ᱢᱟ᱾ ᱪᱮᱫᱟᱜ ᱥᱮ ᱟᱠᱚ ᱱᱮᱛᱟ ᱦᱚᱲ ᱡᱟᱦᱟᱸ ᱛᱤᱱᱟᱹᱜ ᱯᱩᱭᱥᱟᱹ ᱠᱚ ᱮᱢᱚᱜ ᱨᱮᱦᱚᱸ ᱟᱞᱚᱵᱚᱱ ᱟᱹᱠᱷᱨᱤᱧᱚᱜ ᱢᱟ, ᱦᱟᱺᱰᱤ ᱯᱟᱹᱣᱨᱟᱹ ᱛᱮᱦᱚᱸ ᱟᱞᱚᱵᱚᱱ ᱟᱹᱠᱷᱨᱤᱧᱚᱜ ᱢᱟ, ᱢᱚᱱᱮ ᱚᱠᱟᱨᱮ ᱢᱮᱱᱟᱭ ᱚᱸᱰᱮ ᱜᱮ ᱵᱷᱳᱴ ᱵᱚᱱ ᱮᱢ ᱢᱟ᱾ ᱟᱨ ᱱᱤᱱᱟᱹᱝ ᱦᱚᱸ ᱵᱟᱲᱟᱭ ᱠᱟᱜ ᱛᱟᱵᱚᱱ ᱯᱮ, ᱡᱟᱦᱟᱸ ᱛᱤᱱᱟᱹᱜ ᱥᱟᱫᱷᱤᱱ ᱯᱨᱟᱨᱛᱷᱤ ᱠᱚ ᱛᱤᱸᱜᱩ ᱟᱠᱟᱱ ᱫᱚ, ᱩᱱᱠᱩ ᱥᱟᱫᱷᱤᱱ ᱯᱨᱟᱨᱛᱷᱤ ᱦᱚᱸ ᱦᱚᱭᱛᱚ ᱯᱟᱞᱮ ᱩᱱᱠᱩ ᱦᱚᱸ ᱥᱮᱫᱟᱭ ᱢᱟᱨᱮ ᱱᱮᱛᱟ ᱦᱚᱲ ᱜᱮ᱾ ᱫᱤᱥᱚᱢ ᱥᱩᱥᱟᱹᱨ ᱤᱫᱤ ᱠᱟᱛᱮ ᱱᱤᱛᱚᱜ ᱢᱟ ᱡᱷᱚᱛᱚ ᱜᱮ ᱱᱮᱛᱟᱜ ᱥᱟᱱᱟᱭᱮᱫ ᱠᱚᱣᱟ᱾ ᱫᱤᱥᱚᱢ ᱥᱩᱥᱟᱹᱨ ᱢᱮᱱ ᱠᱟᱛᱮ ᱱᱤᱛᱚᱜ ᱡᱷᱚᱛᱚ ᱦᱚᱲ ᱜᱮ ᱨᱟᱡᱽᱱᱤᱛᱤ ᱥᱟᱱᱟᱭᱮᱫ ᱠᱚᱣᱟ᱾ ᱨᱟᱡᱽᱱᱤᱛᱤ ᱢᱟ ᱥᱟᱱᱟᱭᱮᱫ ᱠᱚᱣᱟ, ᱢᱮᱱᱠᱷᱟᱱ ᱛᱤᱱᱟᱹᱝ ᱠᱚ ᱫᱟᱲᱮᱭᱟᱜᱼᱟ, ᱵᱟᱠᱚ ᱫᱟᱲᱮᱭᱟᱜᱼᱟ, ᱚᱱᱟ ᱫᱚ ᱚᱠᱚᱭ ᱵᱟᱰᱟᱭᱟ? ᱛᱚᱵᱮ ᱥᱟᱫᱷᱤᱱ ᱯᱨᱟᱨᱛᱷᱤ ᱦᱚᱸ ᱯᱟᱞᱮ ᱱᱩᱠᱩ ᱥᱮᱬᱟ ᱥᱮᱬᱟ ᱱᱮᱛᱟ ᱢᱚᱱᱛᱨᱤ ᱠᱚᱴᱷᱮᱱ ᱴᱟᱠᱟ ᱟᱹᱜᱩ ᱠᱟᱛᱮ ᱥᱟᱫᱷᱤᱱ ᱧᱩᱛᱩᱢ ᱛᱮᱠᱚ ᱛᱤᱸᱜᱩ ᱟᱠᱟᱱᱟ, ᱚᱱᱟ ᱦᱚᱸ ᱚᱠᱚᱭ ᱵᱟᱰᱟᱭᱟ? ᱛᱚᱵᱮ ᱧᱮᱞ ᱪᱤᱱᱦᱟᱹᱣ ᱠᱟᱛᱮ, ᱦᱚᱲ ᱪᱤᱱᱦᱟᱹᱣ ᱠᱟᱛᱮ ᱵᱷᱳᱴ ᱵᱚᱱ ᱮᱢ ᱢᱟ, ᱟᱞᱚᱵᱚᱱ ᱟᱹᱲᱤᱥᱚᱜ ᱢᱟ᱾ ᱛᱚᱵᱮ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱜᱮᱯᱮ ᱞᱟᱹᱭᱟᱹᱧᱟ᱾ ᱟᱨ ᱟᱵᱚᱣᱟᱜ ᱫᱩᱠ ᱥᱩᱠ ᱨᱮ, ᱥᱠᱩᱞ ᱨᱮ, ᱠᱚᱞᱮᱡᱽ ᱨᱮ, ᱦᱚᱨ ᱨᱮ, ᱵᱤᱨ ᱨᱮ, ᱰᱷᱮᱠᱚᱡ ᱨᱮ, ᱜᱟᱰᱟ ᱨᱮ, ᱢᱩᱸᱰᱩ ᱨᱮ, ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ, ᱚᱠᱚᱭ ᱢᱤᱫᱴᱟᱝ ᱱᱟᱜᱚᱨᱤᱠ ᱟᱨ ᱢᱤᱫᱴᱟᱝ ᱦᱚᱲ ᱟᱨ ᱵᱟᱝ ᱢᱤᱫᱴᱟᱝ ᱵᱷᱳᱴᱚᱨ ᱡᱟᱦᱟᱸᱭᱟᱜ ᱥᱤᱠᱟᱹᱣ ᱛᱮ ᱵᱟᱝ ᱪᱟᱞᱟᱣ ᱠᱟᱛᱮ ᱟᱡ ᱢᱚᱱ ᱠᱩᱥᱤ ᱵᱷᱳᱴ ᱮ ᱮᱢ ᱫᱟᱲᱮᱭᱟᱜᱼᱟ᱾ ᱚᱠᱟ ᱪᱤᱱᱦᱟᱹ ᱨᱮ ᱢᱮᱱᱟᱭ, ᱚᱱᱟ ᱪᱤᱱᱦᱟᱹ ᱨᱮ ᱮᱢ ᱫᱟᱲᱮᱭᱟᱜᱼᱟᱭ᱾ ᱡᱩᱫᱤ ᱵᱟᱝᱟᱭ ᱢᱮᱱᱟ ᱵᱟᱹᱧ ᱮᱢᱟ, ᱛᱚᱵᱮ ᱵᱟᱭ ᱮᱢ ᱫᱟᱲᱮᱭᱟᱜᱼᱟ᱾ ᱛᱚᱵᱮ ᱚᱱᱟ ᱨᱮᱫᱚ ᱡᱟᱦᱟᱸᱭ ᱵᱚᱲᱦᱮ ᱭᱮᱱᱟ ᱥᱮ ᱵᱟᱫᱽᱫᱷᱚᱭ ᱨᱮᱱᱟᱜ ᱫᱟᱲᱮ ᱫᱚ ᱚᱠᱚᱭᱟᱜ ᱦᱚᱸ ᱵᱟᱹᱱᱩᱜ ᱟᱱᱟ᱾ ᱟᱨ ᱱᱚᱣᱟ ᱠᱚᱦᱚᱸ ᱠᱩᱞᱤ ᱠᱚᱢᱟ, ᱪᱟᱥ ᱡᱚᱦᱚᱜ ᱪᱟᱥ ᱞᱳᱱ ᱮᱢ ᱮᱢᱚᱜᱼᱟ, ᱚᱠᱟ ᱡᱚᱦᱚᱜ ᱤᱞᱮᱠᱥᱚᱱ ᱥᱮᱴᱮᱨᱚᱜᱼᱟ ᱩᱱ ᱡᱚᱦᱚᱜ ᱚᱱᱟ ᱪᱟᱥ ᱞᱳᱱ ᱨᱮᱱᱟᱜ ᱮᱢ ᱜᱷᱳᱥᱚᱱᱟᱭᱟ᱾ ᱱᱚᱣᱟ ᱨᱮᱱᱟᱜ ᱢᱟᱱᱮ ᱪᱮᱫ? ᱟᱞᱮ ᱠᱚ ᱵᱷᱩᱞᱟᱹᱣ ᱥᱮ ᱟᱨ ᱪᱮᱫ? ᱪᱟᱥ ᱦᱩᱲᱩ ᱚᱠᱟ ᱥᱮᱨᱢᱟ ᱫᱚᱭ ᱟᱠᱟᱞᱮᱜᱼᱟ, ᱚᱠᱟ ᱥᱮᱨᱢᱟ ᱫᱚᱭ ᱥᱟᱶᱟᱭᱮᱜᱼᱟ᱾ ᱛᱚᱵᱮ ᱫᱤᱠᱩᱣᱟᱜ ᱫᱚ ᱵᱟᱠᱚ ᱪᱟᱥ ᱨᱮᱦᱚᱸ ᱢᱮᱱᱟᱠᱚ, "ᱪᱟᱥ ᱠᱷᱤᱛᱤ ᱠᱟᱱ ᱛᱟᱞᱮᱭᱟ, ᱫᱮ ᱱᱤᱱᱟᱹᱝ ᱠᱷᱤᱛᱤ ᱯᱩᱨᱚᱱ ᱮᱢᱟ ᱞᱮᱯᱮ᱾" ᱛᱚᱵᱮ ᱥᱟᱱᱛᱟᱲ ᱞᱟᱹᱜᱤᱫ ᱚᱱᱟ ᱪᱮᱫᱟᱜ ᱵᱟᱝ ᱦᱩᱭ ᱫᱟᱲᱮᱭᱟᱜ ᱠᱟᱱᱟ? ᱫᱤᱠᱩ ᱠᱚᱣᱟᱜ ᱠᱷᱟᱱ ᱫᱚ ᱵᱷᱚᱛᱟ ᱨᱮ ᱮᱢᱟᱱ ᱨᱮ ᱞᱟᱜᱮ ᱜᱮ ᱦᱩᱭᱩᱜ ᱠᱟᱱᱟ, ᱵᱚᱭᱥᱚ ᱟᱹᱣᱨᱤ ᱦᱩᱭᱩᱜ ᱨᱮᱜᱮ᱾ ᱢᱮᱱᱠᱷᱟᱱ ᱟᱵᱚ ᱥᱟᱱᱛᱟᱲ ᱠᱚᱣᱟᱜ ᱫᱚ ᱦᱟᱲᱟᱢ ᱵᱩᱲᱦᱤ ᱠᱟᱛᱮ ᱜᱚᱡ ᱡᱚᱝᱟᱜ ᱠᱟᱱᱟᱭ, ᱮᱱᱛᱮ ᱨᱮᱦᱚᱸ ᱩᱱᱤ ᱧᱩᱛᱩᱢ ᱛᱮ ᱵᱷᱚᱛᱟ ᱢᱤᱫᱴᱟᱝ ᱵᱟᱝ ᱠᱚᱨᱟᱣ ᱦᱩᱭ ᱫᱟᱲᱮᱭᱟᱜ ᱠᱟᱱᱟ᱾ ᱛᱚᱵᱮ ᱱᱚᱣᱟ ᱠᱚᱨᱮᱱᱟᱜ ᱫᱚ ᱪᱮᱫ ᱪᱤᱠᱟᱹ ᱦᱩᱭ ᱫᱟᱲᱮᱭᱟᱜᱼᱟ? ᱛᱚᱵᱮ ᱱᱤᱛᱚᱜ ᱚᱠᱛᱚ ᱥᱮᱴᱮᱨ ᱠᱟᱱᱟ ᱚᱱᱟ ᱠᱩᱠᱞᱤ ᱨᱮᱱᱟᱜ᱾ ᱡᱟᱦᱟᱸᱭ ᱱᱮᱛᱟ ᱵᱷᱳᱴ ᱠᱚᱠᱚᱭ ᱦᱤᱡᱩᱜ ᱠᱟᱱ ᱫᱚ, 500 ᱴᱟᱠᱟ, 1000 ᱴᱟᱠᱟ ᱮᱢᱚᱜ ᱠᱟᱱ ᱫᱚ, ᱩᱱᱤ ᱱᱮᱛᱟ ᱜᱮ ᱠᱩᱞᱤᱭᱮᱢ, "ᱵᱟᱝ, ᱤᱧ ᱱᱤᱭᱟᱹ ᱫᱷᱟᱣ ᱵᱟᱹᱵᱩ ᱵᱷᱳᱴ ᱤᱧ ᱮᱢᱟᱢ ᱫᱚ, 5 ᱥᱮᱨᱢᱟ ᱞᱟᱹᱜᱤᱫ ᱟᱢ ᱫᱚᱢ ᱫᱟᱲᱮᱜᱼᱟ, ᱡᱤᱛᱠᱟᱹᱨ ᱨᱮᱢ ᱛᱟᱦᱮᱱᱟ, ᱛᱚᱵᱮ ᱤᱧ ᱞᱟᱹᱜᱤᱫ ᱟᱢ ᱪᱮᱫ ᱮᱢ ᱪᱤᱠᱟᱹ ᱫᱟᱲᱮᱭᱟᱜᱼᱟ? ᱞᱟᱹᱭ ᱢᱮ ᱢᱟ, ᱤᱧ ᱞᱟᱹᱜᱤᱫ ᱟᱢ ᱪᱮᱫ ᱮᱢ ᱪᱤᱠᱟᱹ ᱫᱟᱲᱮᱭᱟᱜᱼᱟ? ᱤᱧ ᱛᱮᱦᱮᱧ ᱟᱢ ᱵᱷᱳᱴ ᱤᱧ ᱮᱢᱟᱢᱟ 5 ᱥᱮᱨᱢᱟ ᱞᱟᱹᱜᱤᱫ, ᱤᱧᱟᱹᱜ ᱡᱤᱵᱚᱱ ᱵᱷᱳᱨ ᱨᱮ ᱤᱧ ᱞᱟᱹᱜᱤᱫ ᱪᱮᱫ ᱮᱢ ᱪᱤᱠᱟᱹᱭᱟ? ᱤᱧ ᱪᱟᱥ ᱞᱟᱹᱜᱤᱫ ᱪᱮᱫ ᱮᱢ ᱥᱩᱵᱤᱫᱷᱟᱹ ᱟᱹᱧᱟ? ᱤᱧ ᱨᱮᱱ ᱜᱤᱫᱽᱨᱟᱹ ᱯᱤᱫᱽᱨᱟᱹ ᱞᱟᱹᱜᱤᱫ ᱪᱮᱫ ᱮᱢ ᱥᱩᱵᱤᱫᱷᱟᱹ ᱟᱹᱧᱟ? ᱤᱧ ᱨᱮᱱ ᱜᱚᱲᱚᱢ ᱜᱤᱫᱽᱨᱟᱹ ᱞᱟᱹᱜᱤᱫ ᱪᱮᱫ ᱮᱢ ᱥᱩᱵᱤᱫᱷᱟᱹ ᱟᱹᱧᱟ? ᱤᱧᱤᱧ ᱜᱚᱡ ᱞᱮᱱᱠᱷᱟᱱ ᱚᱱᱟ ᱞᱟᱹᱜᱤᱫ ᱪᱮᱫ ᱮᱢ ᱪᱤᱠᱟᱹ ᱟᱹᱧᱟ? ᱵᱟᱭ ᱪᱟᱱᱥ ᱡᱟᱦᱟᱸ ᱛᱤᱥᱚᱜ ᱜᱮ, ᱱᱮᱛᱟᱨ ᱢᱟ ᱴᱷᱮᱨ ᱵᱤᱡᱽᱞᱤ ᱦᱩᱰᱩᱨ ᱪᱮᱴᱮᱨ ᱫᱩᱱᱤᱭᱟᱹ ᱦᱤᱡᱩᱜ ᱠᱟᱱᱟ, ᱛᱚᱵᱮ ᱚᱱᱟ ᱦᱚᱭ ᱫᱟᱜ ᱵᱟᱹᱨᱰᱩ ᱠᱚᱛᱮ ᱚᱲᱟᱜ ᱛᱤᱧ ᱨᱟᱹᱯᱩᱫ ᱞᱮᱱᱠᱷᱟᱱ ᱟᱢ ᱪᱮᱫ ᱮᱢ ᱪᱤᱠᱟᱹ ᱟᱹᱧᱟ? ᱤᱧ ᱨᱮᱱ ᱜᱤᱫᱽᱨᱟᱹ ᱠᱚ ᱚᱞᱚᱜ ᱯᱟᱲᱦᱟᱜ ᱠᱟᱱᱟ, ᱚᱞ ᱯᱟᱲᱦᱟᱣ ᱨᱮᱱᱟᱜ ᱯᱷᱮᱥᱤᱞᱤᱴᱤ ᱪᱮᱫ ᱞᱮᱠᱟᱨᱮᱢ ᱮᱢᱟ ᱠᱚᱣᱟ ᱥᱮ ᱵᱟᱢ ᱮᱢᱟ ᱠᱚᱣᱟ? ᱚᱞ ᱯᱟᱲᱦᱟᱣ ᱠᱟᱛᱮ ᱠᱚ ᱥᱮᱬᱟ ᱦᱚᱲ ᱞᱮᱱᱠᱷᱟᱱ ᱩᱱᱠᱩ ᱪᱟᱹᱠᱨᱤᱢ ᱮᱢᱟ ᱠᱚᱣᱟ ᱥᱮ ᱵᱟᱝ? ᱛᱤᱱ ᱛᱟᱹᱨᱤᱠᱷ ᱠᱟᱛᱮ ᱫᱚᱨᱢᱟᱢ ᱮᱢᱟ ᱠᱚᱣᱟ? ᱛᱚᱵᱮ ᱱᱚᱣᱟ ᱠᱚ ᱠᱟᱛᱷᱟ ᱠᱩᱞᱤ ᱫᱚ ᱱᱤᱦᱟᱹᱛ ᱜᱮ ᱫᱚᱨᱠᱟᱨ ᱠᱟᱱᱟ ᱥᱮ ᱵᱟᱝ ᱠᱟᱱᱟ? ᱟᱨ ᱵᱟᱝ ᱰᱟᱠᱛᱚᱨ ᱠᱷᱟᱱᱟ ᱠᱚᱨᱮ ᱰᱟᱠᱛᱚᱨ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ ᱥᱮ ᱵᱟᱝᱟ, ᱪᱮᱫ ᱞᱮᱠᱟ ᱨᱟᱱ ᱠᱚ ᱮᱢᱚᱜ ᱠᱟᱱᱟ ᱥᱮ ᱵᱟᱝ, ᱚᱱᱟ ᱦᱤᱥᱟᱹᱵ ᱠᱟᱛᱮ ᱡᱟᱦᱟᱸ ᱞᱮᱠᱟᱨᱮ ᱚᱱᱟ ᱠᱟᱛᱷᱟ ᱟᱠᱚ ᱴᱷᱮᱱ ᱥᱮᱴᱮᱨ ᱞᱮᱠᱷᱟᱱ ᱟᱹᱰᱤ ᱱᱟᱯᱟᱭᱚᱜᱼᱟ᱾ ᱫᱮᱞᱟ ᱵᱚᱱ ᱮᱱᱠᱷᱟᱱ ᱡᱚᱦᱟᱨ᱾